ᱛᱮᱦᱮᱧ ᱨᱚᱠᱥᱟ ᱵᱚᱱᱫᱷᱚᱱ, ᱨᱟᱠᱷᱤ ᱯᱩᱨᱱᱤᱢᱟ ᱟᱨ ᱵᱟᱝ ᱨᱟᱠᱷᱤ ᱯᱩᱨᱱᱤᱢᱟ ᱡᱟᱦᱟᱸ ᱞᱮᱠᱟ ᱦᱤᱥᱟᱹᱵ ᱛᱮ ᱟᱫᱚ ᱱᱟᱜ ᱞᱟᱹᱭ ᱢᱮᱱᱟᱜ ᱟᱠᱟᱫ, ᱱᱚᱣᱟ ᱥᱟᱱᱟᱢᱟᱜ ᱜᱮ ᱢᱤᱫᱴᱟᱝ ᱯᱟᱨᱟᱵᱽ ᱠᱟᱱᱟ᱾ ᱟᱨ ᱱᱚᱣᱟ ᱡᱟᱦᱟᱸ ᱯᱟᱨᱟᱵᱽ ᱢᱮᱱᱟᱜ ᱟᱠᱟᱫ ᱟᱨ ᱵᱟᱝ ᱱᱚᱣᱟ ᱫᱚ ᱥᱟᱱᱛᱟᱲ ᱦᱚᱲ ᱫᱚ ᱱᱤᱭᱟᱹ ᱫᱤᱱ ᱨᱮᱜᱮ ᱜᱚᱢᱦᱟ ᱠᱚ ᱯᱟᱨᱟᱵᱽ ᱠᱚᱜᱼᱟ᱾ ᱢᱮᱱᱠᱷᱟᱱ ᱱᱚᱣᱟ ᱡᱟᱦᱟᱸ ᱨᱚᱠᱥᱟ ᱵᱚᱱᱫᱷᱚᱱ ᱢᱮᱱᱟᱜ ᱟᱠᱟᱫᱼᱟ, ᱱᱚᱣᱟ ᱮᱛᱚᱦᱚᱵ ᱞᱮᱱ ᱛᱟᱦᱮᱸᱫ 1905 ᱥᱟᱹᱦᱤᱛ ᱨᱮ᱾ ᱟᱨ ᱛᱤᱱ ᱡᱚᱠᱷᱚᱱ 1905 ᱥᱟᱹᱦᱤᱛ ᱨᱮᱱᱟᱜ ᱮᱛᱚᱦᱚᱵ ᱠᱟᱛᱷᱟ ᱞᱟᱹᱭ ᱦᱩᱭᱩᱜ ᱠᱷᱟᱱ ᱫᱚ, ᱤᱱᱟᱹ ᱠᱷᱟᱱ ᱫᱚ ᱵᱤᱥᱥᱚ ᱠᱚᱵᱤ ᱜᱩᱨᱩ ᱨᱚᱵᱤᱱᱫᱨᱚᱱᱟᱛᱷ ᱴᱷᱟᱠᱩᱨ ᱛᱟᱦᱮᱸ ᱠᱟᱱ ᱛᱟᱦᱮᱸᱫ᱾ ᱨᱚᱵᱤᱱᱫᱨᱚᱱᱟᱛᱷ ᱴᱷᱟᱠᱩᱨᱟᱜ ᱠᱟᱛᱷᱟ ᱩᱭᱦᱟᱹᱨ ᱦᱤᱡᱩᱜᱼᱟ᱾ ᱦᱮᱸ ᱥᱮ, ᱛᱤᱱ ᱡᱚᱠᱷᱚᱱ ᱵᱚᱝᱜᱚ ᱵᱷᱚᱝᱜᱚ ᱛᱟᱞᱟᱛᱮ ᱡᱟᱦᱟᱸ ᱛᱤᱱ ᱡᱚᱠᱷᱚᱱ ᱮᱴᱠᱮᱴᱚᱬᱮ ᱛᱟᱦᱮᱸ ᱠᱟᱱ ᱛᱟᱦᱮᱸᱫ, ᱚᱱᱟ ᱚᱠᱛᱚ ᱨᱮ ᱱᱚᱣᱟ ᱥᱟᱱᱟᱢ ᱞᱮᱠᱟᱱᱟᱜ ᱠᱟᱹᱢᱤ ᱦᱚᱨᱟ ᱛᱟᱦᱮᱸ ᱠᱟᱱ ᱛᱟᱦᱮᱸᱫ ᱦᱚᱲ ᱠᱚ ᱡᱩᱢᱤᱫ ᱫᱚᱦᱚ ᱞᱟᱹᱜᱤᱫ ᱛᱮ᱾ ᱟᱨ ᱤᱱᱟᱹ ᱦᱤᱞᱳᱜ ᱠᱷᱚᱱ ᱜᱮ ᱡᱟᱣ ᱥᱮᱨᱢᱟ ᱱᱤᱛᱚᱜ ᱫᱷᱟᱹᱵᱤᱡ ᱛᱮ ᱛᱚᱸᱜᱮ ᱢᱮᱱᱟᱜ ᱟᱠᱟᱫᱼᱟ ᱨᱚᱠᱥᱟ ᱵᱚᱱᱫᱷᱚᱱ ᱨᱮᱱᱟᱜ ᱱᱚᱣᱟ ᱠᱟᱹᱢᱤ ᱦᱚᱨᱟ᱾ ᱱᱚᱣᱟ ᱢᱤᱫᱴᱟᱝ ᱯᱟᱹᱨᱛᱩᱲ, ᱢᱟᱨᱟᱝᱟᱜ ᱯᱟᱹᱨᱛᱩᱲ ᱵᱷᱟᱨᱚᱛ ᱫᱤᱥᱚᱢ ᱢᱟᱱᱟᱣ ᱟᱹᱜᱩᱭᱮᱫᱼᱟᱭ ᱟᱭᱢᱟ ᱫᱤᱱ ᱠᱷᱚᱱ ᱜᱮ᱾ ᱯᱚᱥᱪᱤᱢ ᱵᱟᱝᱞᱟ ᱥᱚᱨᱠᱟᱨ ᱯᱟᱦᱴᱟ ᱥᱮᱱ ᱠᱷᱚᱱ ᱦᱚᱸ ᱱᱚᱣᱟ ᱨᱟᱠᱷᱤ ᱵᱚᱱᱫᱷᱚᱱ ᱠᱟᱹᱢᱤ ᱦᱚᱨᱟ ᱱᱮᱛᱟᱡᱤ ᱤᱱᱰᱳᱨ ᱥᱴᱮᱰᱤᱭᱟᱢ ᱨᱮ ᱢᱟᱱᱟᱣ ᱟᱠᱟᱱ ᱛᱟᱦᱮᱸᱫ᱾ ᱨᱚᱠᱥᱟ ᱵᱚᱱᱫᱷᱚᱱ ᱠᱟᱹᱢᱤ ᱦᱚᱨᱟ ᱩᱰᱷᱟᱹᱣ ᱥᱟᱹᱜᱩᱱ ᱞᱮᱫ ᱛᱟᱦᱮᱱᱮ ᱠᱚᱞᱭᱟᱱ ᱫᱚᱯᱛᱚᱨ ᱨᱤᱱᱤᱡ ᱢᱚᱱᱛᱨᱤ ᱚᱨᱩᱯ ᱵᱤᱥᱣᱟᱥ᱾ এই পুণ্য লগ্নে, পুণ্য দিনে প্রথমেই সকলকে আমার অন্তরের অন্তঃস্থল থেকে আমার বয়োজ্যেষ্ঠদের প্রণাম এবং আমার সমবয়সী এবং ছোটদের আন্তরিক অভিনন্দন জানাচ্ছি। আজকের এই পবিত্র দিনে রাখি বন্ধনের এই উৎসবে আমরা সবাই সামিল হয়েছি। আমি অত্যন্ত আনন্দিত যে আমার সমস্ত বোনেরা আজকে রাখি পরাবার জন্য এসেছেন। যদি আপনি দেখেন, তাহলে একদম বাঁদিক থেকে দোলা ব্যানার্জি, আমার একদম ছোট বোন, আমার মনে হয় ইনি দোলা, আমরা প্রায় 7-8 বছর রাখি বন্ধনের দিন দোলা কখনো মিস করেনি। নুসরাত আজকে থেকে নয়, প্রায় 10 বছর থেকে আমার ছোট বোনের থেকেও বেশি। ও আমাকে ভাইফোঁটাও দেয়, রাখিও পরায়। রবীন্দ্রনাথ ঠাকুর যার জন্য এই রাখি বন্ধন উৎসব করেছিলেন, যে মানুষের মধ্যে কোনো ভেদাভেদ নয়, সবাই আমাদের মানবতাই হচ্ছে আমাদের সব থেকে বড় ধর্ম।